ᱵᱚᱭᱦᱟ, ᱡᱟᱦᱟᱸᱭ ᱵᱟᱭ ᱟᱯᱱᱟᱨ ᱞᱮᱫ ᱢᱮᱭᱟ, ᱵᱚᱭᱦᱟ, ᱩᱱᱤ ᱛᱤᱥ ᱦᱚᱸ ᱟᱞᱚᱢ ᱫᱤᱥᱟᱹᱭᱮᱭᱟ, ᱟᱨ ᱡᱟᱦᱟᱸᱭ ᱵᱟᱭ ᱵᱩᱡᱷᱟᱹᱣ ᱫᱟᱲᱮᱭᱟᱜ ᱢᱮᱭᱟ, ᱵᱚᱭᱦᱟ, ᱩᱱᱤ ᱟᱢᱟᱜ ᱫᱩᱠ ᱛᱤᱥ ᱦᱚᱸ ᱟᱞᱚᱢ ᱞᱟᱹᱭ ᱥᱚᱫᱚᱨᱟᱭᱟ᱾ ᱵᱚᱭᱦᱟ, ᱯᱮᱸᱭᱟᱡᱽ ᱫᱚ ᱡᱟᱦᱟᱸ ᱛᱤᱱᱟᱹᱜ ᱢᱚᱡᱽ ᱛᱮᱜᱮᱢ ᱜᱮᱫ, ᱡᱟᱦᱟᱸ ᱛᱤᱱᱟᱹᱜ ᱢᱚᱱᱮ ᱞᱟᱜᱟᱣ ᱠᱟᱛᱮᱢ ᱜᱮᱫ, ᱢᱮᱱᱠᱷᱟᱱ ᱢᱮᱫ ᱫᱟᱜ ᱫᱚ ᱮᱱ ᱨᱮᱦᱚᱸ ᱡᱚᱨᱚᱜ ᱛᱟᱢ ᱜᱮᱭᱟ᱾ ᱵᱚᱭᱦᱟ, ᱱᱚᱣᱟ ᱥᱚᱝᱥᱟᱨ ᱨᱮ ᱟᱢ ᱥᱟᱞᱟᱜ ᱫᱷᱳᱠᱟ ᱦᱩᱭ ᱠᱟᱱᱟ, ᱵᱚᱭᱦᱟ, ᱱᱚᱣᱟ ᱥᱚᱝᱥᱟᱨ ᱨᱮ ᱟᱢ ᱦᱚᱲ ᱠᱚ ᱮᱲᱮ ᱟᱠᱟᱫ ᱢᱮᱭᱟ, ᱵᱚᱭᱦᱟ, ᱱᱚᱣᱟ ᱥᱚᱝᱥᱟᱨ ᱨᱮ ᱟᱢ ᱥᱟᱞᱟᱜ ᱵᱨᱮᱠᱟᱯ ᱦᱩᱭ ᱠᱟᱱᱟ, ᱵᱚᱭᱦᱟ, ᱛᱚᱵᱮ ᱠᱷᱟᱱ ᱱᱚᱣᱟ ᱵᱷᱤᱰᱤᱭᱳ ᱫᱚ ᱟᱢ ᱞᱟᱹᱜᱤᱫ ᱠᱟᱱ ᱜᱮᱭᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱱᱚᱣᱟ ᱥᱚᱝᱥᱟᱨ ᱨᱮ ᱮᱠᱮᱱ ᱫᱷᱳᱠᱟ ᱮᱢᱚᱜ ᱜᱮ ᱫᱷᱳᱠᱟ ᱫᱚ ᱵᱟᱠᱚ ᱢᱮᱛᱟᱜᱼᱟ᱾ ᱵᱚᱭᱦᱟ, ᱱᱚᱣᱟ ᱥᱚᱝᱥᱟᱨ ᱨᱮ ᱮᱠᱮᱱ ᱫᱷᱳᱠᱟ ᱮᱢᱚᱜ ᱜᱮ ᱫᱷᱳᱠᱟ ᱫᱚ ᱵᱟᱠᱚ ᱢᱮᱛᱟᱜᱼᱟ, ᱵᱚᱞᱠᱤ ᱡᱟᱦᱟᱸᱭ ᱥᱟᱶ ᱨᱮ ᱛᱟᱦᱮᱱ ᱛᱩᱞᱩᱡ ᱟᱯᱱᱟᱨ ᱦᱚᱲ ᱵᱮᱱᱟᱜ ᱨᱮᱭᱟᱜ ᱠᱚ ᱱᱟᱴᱚᱠᱟ, ᱵᱚᱭᱦᱟ, ᱚᱱᱟ ᱠᱷᱚᱱ ᱢᱟᱨᱟᱝ ᱫᱷᱳᱠᱟ ᱫᱚ ᱪᱮᱫ ᱦᱚᱸ ᱵᱟᱹᱱᱩᱜᱼᱟ᱾ ᱵᱤᱱᱟᱹ ᱵᱩᱡᱷᱟᱹᱣ ᱛᱮ ᱦᱚᱲ ᱮᱢᱟᱣᱟᱠᱚ ᱣᱟᱪᱟᱱ ᱟᱨ ᱵᱤᱱᱟᱹ ᱧᱮᱞ ᱛᱮ ᱟᱲᱟᱜ ᱠᱟᱜ ᱵᱟᱱ, ᱵᱚᱭᱦᱟ, ᱦᱟᱢᱮᱥᱟ ᱥᱟᱨᱟᱯ ᱟᱹᱜᱩ ᱠᱟᱛᱮ ᱜᱮ ᱨᱩᱣᱟᱹᱲ ᱦᱤᱡᱩᱜᱼᱟ᱾ ᱵᱚᱭᱦᱟ, ᱡᱩᱫᱤ ᱟᱢ ᱥᱟᱞᱟᱜ ᱦᱟᱹᱱᱤ ᱦᱩᱭᱩᱜ ᱠᱟᱱᱟ, ᱵᱚᱭᱦᱟ, ᱛᱚᱵᱮ ᱠᱷᱟᱱ ᱢᱤᱫ ᱫᱤᱱ ᱦᱤᱞᱳᱜ ᱞᱟᱵᱷ ᱦᱚᱸ ᱦᱩᱭᱩᱜ ᱜᱮᱭᱟ᱾ ᱟᱨ ᱡᱩᱫᱤ ᱟᱢ ᱥᱟᱞᱟᱜ ᱵᱟᱹᱲᱤᱡᱟᱜ ᱦᱩᱭᱩᱜ ᱠᱟᱱᱟ, ᱵᱚᱭᱦᱟ, ᱛᱚᱵᱮ ᱠᱷᱟᱱ ᱞᱟᱦᱟ ᱥᱮᱫ ᱪᱟᱞᱟᱣ ᱠᱟᱛᱮ ᱚᱱᱟ ᱨᱮᱭᱟᱜ ᱦᱚᱸ ᱦᱤᱥᱟᱹᱵ ᱫᱚ ᱦᱩᱭᱩᱜ ᱜᱮᱭᱟ᱾ ᱟᱵᱚ ᱩᱱᱤ ᱦᱚᱲ ᱥᱟᱞᱟᱜ ᱫᱚᱵᱚᱱ ᱞᱟᱹᱲᱦᱟᱹᱭ ᱫᱟᱲᱮᱜ ᱜᱮᱭᱟ, ᱡᱟᱦᱟᱸᱭ ᱥᱟᱢᱟᱝ ᱨᱮᱠᱚ ᱫᱩᱥᱢᱟᱹᱱᱤᱭᱟ, ᱢᱮᱱᱠᱷᱟᱱ ᱩᱱᱤ ᱦᱚᱲ ᱥᱟᱞᱟᱜ ᱫᱚ ᱵᱟᱵᱚᱱ ᱞᱟᱹᱲᱦᱟᱹᱭ ᱫᱟᱲᱮᱭᱟᱜᱼᱟ, ᱡᱟᱦᱟᱸᱭ ᱫᱟᱱᱟᱝ ᱨᱮᱠᱚ ᱫᱩᱥᱢᱟᱹᱱᱤᱭᱟ᱾ ᱡᱤᱱᱫᱮᱜᱤ ᱨᱮ ᱵᱚᱭᱦᱟ, ᱫᱩᱞᱟᱹᱲ ᱟᱨ ᱵᱷᱚᱨᱥᱟ ᱛᱤᱥ ᱦᱚᱸ ᱟᱞᱚᱢ ᱨᱟᱹᱯᱩᱫ ᱛᱟᱠᱚᱣᱟ, ᱪᱮᱫᱟᱜ ᱥᱮ ᱛᱮ ᱚᱱᱠᱟᱱ ᱫᱩᱞᱟᱹᱲ ᱵᱟᱢ ᱧᱟᱢᱟ ᱟᱨ ᱦᱚᱲ ᱵᱟᱠᱚ ᱵᱷᱚᱨᱥᱟᱣᱟᱢᱟ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱦᱚᱲ ᱟᱠᱚᱣᱟᱜ ᱡᱤᱣᱤ ᱠᱷᱚᱱ ᱡᱟᱹᱥᱛᱤ ᱮᱴᱟᱜ ᱦᱚᱲ ᱠᱚ ᱫᱤᱥᱟᱹ ᱠᱚᱣᱟ, ᱵᱚᱭᱦᱟ, ᱚᱱᱠᱟᱱ ᱦᱚᱲ ᱜᱮ ᱱᱚᱣᱟ ᱥᱚᱝᱥᱟᱨ ᱨᱮ ᱚᱠᱚᱭ ᱦᱚᱸ ᱵᱟᱠᱚ ᱫᱤᱥᱟᱹ ᱠᱚᱣᱟ᱾ ᱨᱟᱜᱟᱭ ᱩᱱᱤ ᱜᱮ ᱡᱟᱦᱟᱸᱭᱮ ᱢᱚᱦᱥᱩᱥ ᱟᱠᱟᱫᱼᱟ ᱡᱮ ᱥᱟᱹᱜᱟᱹᱭ ᱫᱚ ᱪᱮᱫ ᱠᱚ ᱢᱮᱛᱟᱜᱼᱟ, ᱟᱨ ᱵᱟᱝᱠᱷᱟᱱ ᱢᱚᱛᱞᱚᱵ ᱨᱮᱭᱟᱜ ᱥᱟᱹᱜᱟᱹᱭ ᱫᱚᱦᱚ ᱠᱚᱜ ᱢᱟ, ᱵᱟᱝ ᱫᱚ ᱢᱮᱫ ᱨᱮ ᱞᱟᱡᱟᱣ ᱛᱟᱦᱮᱱ ᱛᱟᱠᱚ, ᱵᱟᱝ ᱫᱚ ᱢᱮᱫ ᱨᱮ ᱢᱮᱫ ᱫᱟᱜ᱾ ᱵᱚᱭᱦᱟ, ᱱᱮᱛᱟᱨ ᱫᱚ ᱦᱚᱲ ᱵᱩᱡᱷᱟᱹᱣ ᱮᱫᱟ ᱠᱚ ᱠᱚᱢ ᱟᱨ ᱵᱩᱡᱷᱟᱹᱣᱮᱫ ᱠᱚᱣᱟ ᱠᱚ ᱡᱟᱹᱥᱛᱤ, ᱚᱱᱟ ᱛᱮᱜᱮ ᱛᱚ ᱥᱟᱹᱜᱟᱹᱭ ᱡᱩᱛᱩᱜ ᱠᱟᱱᱟ ᱠᱚᱢ ᱟᱨ ᱵᱟᱹᱲᱤᱡᱚᱜ ᱠᱟᱱᱟ ᱡᱟᱹᱥᱛᱤ᱾ ᱛᱤᱱ ᱦᱟᱹᱵᱤᱡ ᱟᱢ ᱪᱮᱛᱟᱱ ᱨᱮ ᱮᱴᱟᱜ ᱦᱚᱲᱟᱜ ᱫᱳᱥ ᱮᱢ ᱥᱮᱸᱫᱽᱨᱟᱭᱟ, ᱮᱴᱟᱜ ᱦᱚᱲᱟᱜ ᱠᱟᱹᱢᱤᱭᱟᱢ ᱥᱮᱸᱫᱽᱨᱟᱭᱟ, ᱵᱚᱭᱦᱟ, ᱩᱱ ᱦᱟᱹᱵᱤᱡ ᱱᱚᱣᱟ ᱥᱚᱝᱥᱟᱨ ᱨᱮ ᱟᱢ ᱪᱮᱫ ᱦᱚᱸ ᱵᱟᱢ ᱪᱤᱠᱟ ᱫᱟᱲᱮᱭᱟᱜᱼᱟ, ᱟᱢ ᱞᱟᱹᱜᱤᱫ ᱦᱚᱸ ᱵᱟᱝ ᱟᱨ ᱮᱴᱟᱜ ᱦᱚᱲ ᱞᱟᱹᱜᱤᱫ ᱦᱚᱸ ᱵᱟᱝ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱟᱢ ᱵᱟᱨᱮᱛᱮ ᱵᱟᱹᱲᱤᱡᱟᱜ ᱠᱚ ᱦᱩᱫᱤᱥ ᱫᱟ, ᱟᱢ ᱵᱟᱨᱮᱛᱮ ᱵᱟᱹᱲᱤᱡᱟᱜ ᱠᱚ ᱨᱚᱲ ᱫᱟ, ᱵᱚᱭᱦᱟ, ᱛᱚᱵᱮ ᱠᱷᱟᱱ ᱪᱩᱯᱪᱟᱯ ᱛᱷᱤᱨ ᱠᱚᱜ ᱢᱮ᱾ ᱵᱚᱭᱦᱟ, ᱯᱟᱹᱛᱭᱟᱹᱜ ᱢᱮ, ᱩᱱᱤ ᱦᱚᱲ ᱥᱟᱣᱟᱞ ᱨᱮᱭᱟᱜ ᱡᱟᱣᱟᱵ ᱟᱡ ᱛᱮᱜᱮᱭ ᱧᱟᱢᱟ᱾ ᱥᱟᱵᱨ ᱟᱨ ᱥᱚᱦᱚᱱᱥᱤᱞᱛᱟ ᱡᱟᱦᱟᱱ ᱠᱚᱢᱡᱳᱨᱤ ᱫᱚ ᱵᱟᱝ ᱠᱟᱱᱟ, ᱪᱮᱫᱟᱜ ᱥᱮ ᱛᱮ ᱱᱚᱣᱟ ᱵᱟᱨᱭᱟ ᱡᱤᱱᱤᱥ ᱥᱟᱱᱟᱢ ᱦᱚᱲ ᱴᱷᱮᱱ ᱫᱚ ᱵᱟᱝ ᱛᱟᱦᱮᱱᱟ᱾ ᱚᱠᱟ ᱞᱮᱠᱟ ᱢᱮᱱᱟᱜ ᱯᱮᱭᱟ ᱱᱚᱣᱟ ᱠᱩᱞᱤ ᱢᱮ ᱞᱟᱹᱜᱤᱫ ᱦᱚᱲ ᱥᱮᱸᱫᱽᱨᱟ ᱧᱟᱢ ᱠᱚᱢ, ᱟᱨ ᱵᱟᱝᱠᱷᱟᱱ ᱣᱟᱥᱤᱦᱟᱛ ᱟᱨ ᱦᱮᱥᱮᱛ ᱠᱩᱞᱤ ᱢᱮ ᱞᱟᱹᱜᱤᱫ ᱫᱚ ᱟᱠᱚ ᱛᱮᱜᱮ ᱠᱚ ᱧᱟᱢᱚᱜᱼᱟ᱾ ᱵᱚᱭᱦᱟ, ᱱᱚᱣᱟ ᱥᱚᱝᱥᱟᱨ ᱨᱮ ᱢᱚᱡᱟᱜ ᱫᱚ ᱥᱮᱸᱫᱽᱨᱟ ᱧᱟᱢ ᱦᱩᱭᱩᱜ ᱠᱟᱱᱟ ᱟᱨ ᱵᱟᱹᱲᱤᱡᱟᱜ ᱫᱚ ᱟᱡ ᱛᱮᱜᱮ ᱦᱤᱡᱩᱜ ᱠᱟᱱᱟ᱾ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸ ᱛᱤᱱᱟᱹᱜ ᱜᱮᱢ ᱯᱟᱲᱦᱟᱣ ᱠᱟᱱ, ᱡᱟᱦᱟᱸ ᱛᱤᱱᱟᱹᱜ ᱜᱮ ᱰᱤᱜᱽᱨᱤ ᱢᱮᱱᱟᱜ ᱛᱟᱢ, ᱵᱚᱭᱦᱟ, ᱡᱩᱫᱤ ᱟᱯᱮᱭᱟᱜ ᱜᱷᱟᱨᱚᱸᱡᱽ ᱨᱮᱭᱟᱜ ᱫᱩᱠ ᱟᱨ ᱛᱟᱠᱞᱤᱯ ᱜᱮ ᱵᱟᱢ ᱯᱟᱲᱦᱟᱣ ᱫᱟᱲᱮᱭᱟᱫᱟ, ᱵᱚᱭᱦᱟ, ᱛᱚᱵᱮ ᱠᱷᱟᱱᱮᱢ ᱟᱱᱯᱟᱲ ᱜᱮᱭᱟ᱾ ᱵᱚᱭᱦᱟ, ᱱᱚᱣᱟ ᱥᱚᱝᱥᱟᱨ ᱨᱮᱱ ᱢᱟᱱᱣᱟ ᱦᱚᱸ ᱛᱤᱱᱟᱹᱜ ᱦᱟᱦᱟᱲᱟ, ᱵᱟᱱᱟᱨ ᱛᱤ ᱛᱮ ᱡᱚᱦᱟᱨ ᱠᱟᱛᱮ ᱪᱟᱸᱫᱚ ᱴᱷᱮᱱ ᱠᱚ ᱠᱷᱚᱡᱚᱜ ᱠᱟᱱᱟ ᱟᱨ ᱛᱟᱭᱚᱢ ᱛᱮ ᱪᱟᱸᱫᱚ ᱜᱮᱠᱚ ᱫᱟᱱᱟᱭ ᱠᱟᱱᱟ ᱟᱨ ᱟᱠᱚᱣᱟᱜ ᱧᱩᱛᱩᱢ ᱥᱟᱱᱟᱢ ᱠᱷᱚᱱ ᱞᱟᱛᱟᱨ ᱨᱮᱠᱚ ᱚᱞ ᱦᱚᱪᱚᱭᱮᱫ ᱠᱟᱱᱟ᱾ ᱚᱱᱟ ᱛᱮᱠᱚ ᱢᱮᱱ ᱠᱟᱜᱼᱟ ᱵᱚᱭᱦᱟ, ᱱᱚᱣᱟ ᱥᱚᱝᱥᱟᱨ ᱨᱮ ᱮᱴᱟᱜ ᱦᱚᱲ ᱫᱩᱠ ᱟᱨ ᱛᱟᱠᱞᱤᱯ ᱮᱢ ᱠᱟᱛᱮ ᱡᱩᱫᱤ ᱠᱷᱩᱥᱤ ᱟᱨ ᱨᱟᱹᱥᱠᱟᱹᱢ ᱧᱟᱢ ᱠᱟᱜᱼᱟ ᱵᱚᱭᱦᱟ, ᱛᱚᱵᱮ ᱠᱷᱟᱱ ᱵᱩᱡᱽ ᱢᱮ ᱟᱢᱟᱜ ᱡᱤᱱᱫᱮᱜᱤ ᱫᱚ ᱠᱟᱹᱴᱤᱡ ᱜᱮᱛᱟᱢᱟ᱾ ᱪᱮᱫᱟᱜ ᱥᱮ ᱛᱮ ᱱᱚᱣᱟ ᱥᱚᱝᱥᱟᱨ ᱨᱮ ᱟᱢ ᱡᱟᱦᱟᱱᱟᱜ ᱜᱮᱢ ᱠᱟᱹᱢᱤ ᱟᱠᱟᱫ, ᱪᱟᱦᱮ ᱢᱚᱡᱟᱜ ᱮᱢ ᱠᱟᱹᱢᱤ ᱟᱠᱟᱫ, ᱪᱟᱦᱮ ᱵᱟᱹᱲᱤᱡᱟᱜ ᱮᱢ ᱠᱟᱹᱢᱤ ᱟᱠᱟᱫ ᱵᱚᱭᱦᱟ, ᱚᱱᱟ ᱨᱮᱭᱟᱜ ᱯᱷᱚᱞ ᱫᱚ ᱱᱚᱣᱟ ᱥᱚᱝᱥᱟᱨ ᱨᱮᱜᱮᱢ ᱧᱟᱢᱟ᱾ ᱵᱚᱭᱦᱟ, ᱫᱤᱥᱟᱹ ᱫᱚᱦᱚ ᱠᱟᱢ, ᱚᱠᱛᱚ ᱚᱠᱚᱭ ᱦᱚᱸ ᱵᱟᱭ ᱤᱠᱟᱹ ᱠᱟᱠᱚᱣᱟ᱾ ᱤᱧ ᱵᱩᱡᱷᱟᱹᱣ ᱵᱟᱹᱧ ᱧᱟᱢ ᱫᱟᱲᱮᱭᱟᱜ ᱠᱟᱱᱟ ᱡᱮ ᱱᱚᱣᱟ ᱥᱚᱝᱥᱟᱨ ᱨᱮᱱ ᱢᱟᱱᱣᱟ ᱱᱩᱱᱟᱹᱜ ᱦᱩᱥᱤᱭᱟᱹᱨ ᱫᱚ ᱚᱠᱟ ᱠᱷᱚᱱ ᱠᱚ ᱪᱮᱫ ᱮᱫᱟ᱾ ᱥᱟᱶ ᱨᱮᱦᱚᱸ ᱠᱚ ᱛᱟᱦᱮᱱ ᱠᱟᱱᱟ, ᱮᱫᱽᱨᱮ ᱦᱚᱸᱠᱚ ᱫᱚᱦᱚᱭᱮᱫ ᱠᱟᱱᱟ, ᱥᱟᱹᱜᱟᱹᱭ ᱦᱚᱸᱠᱚ ᱫᱚᱦᱚᱭᱮᱫᱟ ᱟᱨ ᱨᱟᱸᱜᱟᱣ ᱦᱚᱸᱠᱚ ᱫᱚᱦᱚᱭᱮᱫᱟ᱾ ᱥᱟᱢᱟᱝ ᱨᱮᱠᱚ ᱨᱚᱲ ᱮᱫᱟ ᱢᱚᱡᱟᱜ ᱟᱨ ᱫᱟᱱᱟᱝ ᱨᱮᱠᱚ ᱠᱟᱹᱢᱤᱭᱮᱫᱟ ᱵᱟᱹᱲᱤᱡᱟᱜ᱾ ᱵᱚᱭᱦᱟ, ᱚᱠᱛᱚ ᱟᱨ ᱥᱛᱷᱤᱛᱤ ᱡᱟᱦᱟᱸ ᱛᱤ ᱨᱮᱜᱮ ᱵᱚᱫᱚᱞ ᱫᱟᱲᱮᱭᱟᱜᱼᱟ᱾ ᱵᱚᱭᱦᱟ, ᱚᱱᱟᱛᱮ ᱱᱚᱣᱟ ᱥᱚᱝᱥᱟᱨ ᱨᱮ ᱚᱠᱚᱭ ᱦᱚᱸ ᱟᱞᱚᱢ ᱚᱯᱚᱢᱟᱱ ᱠᱚᱣᱟ ᱟᱨ ᱚᱠᱚᱭ ᱦᱚᱸ ᱟᱞᱚᱢ ᱞᱟᱡᱟ ᱯᱟᱲᱟ ᱠᱚᱣᱟ᱾ ᱪᱮᱫᱟᱜ ᱥᱮ ᱛᱮ ᱟᱢ ᱫᱟᱲᱮᱢ ᱦᱩᱭ ᱫᱟᱲᱮᱭᱟᱜᱼᱟ, ᱢᱮᱱᱠᱷᱟᱱ ᱚᱠᱛᱚ ᱩᱱᱟᱹᱜ ᱫᱚ ᱵᱟᱝ᱾ ᱵᱚᱭᱦᱟ, ᱚᱱᱟ ᱛᱮᱠᱚ ᱢᱮᱱ ᱠᱟᱜ, ᱱᱚᱣᱟ ᱥᱚᱝᱥᱟᱨ ᱨᱮ ᱟᱢᱨᱮᱱ ᱥᱟᱹᱨᱤ ᱜᱟᱛᱮ ᱫᱚᱠᱤᱱ ᱵᱟᱨᱭᱟ ᱜᱮᱭᱟ, ᱢᱤᱫᱴᱮᱡ ᱫᱚ ᱟᱢᱟᱜ ᱠᱚᱨᱢᱚ ᱟᱨ ᱢᱤᱫᱴᱮᱡ ᱫᱚ ᱪᱟᱸᱫᱚ, ᱟᱨ ᱵᱟᱹᱠᱤ ᱥᱚᱵ ᱱᱚᱣᱟ ᱫᱩᱱᱤᱭᱟᱹ ᱨᱮᱜᱮᱢ ᱧᱟᱢ ᱟᱠᱟᱜᱼᱟ ᱟᱨ ᱱᱚᱣᱟ ᱫᱩᱱᱤᱭᱟᱹ ᱨᱮᱜᱮ ᱵᱟᱹᱜᱤ ᱦᱚᱴᱚᱣᱟᱜ ᱦᱩᱭᱩᱜ ᱛᱟᱢᱟ᱾ ᱚᱱᱟᱛᱤᱧ ᱢᱮᱱᱟ ᱵᱚᱭᱦᱟ, ᱡᱟᱦᱟᱸᱭ ᱵᱟᱭ ᱟᱯᱱᱟᱨ ᱞᱮᱫ ᱢᱮᱭᱟ ᱵᱚᱭᱦᱟ, ᱩᱱᱤ ᱛᱤᱥ ᱦᱚᱸ ᱟᱞᱚᱢ ᱫᱤᱥᱟᱹᱭᱮᱭᱟ, ᱟᱨ ᱡᱟᱦᱟᱸᱭ ᱵᱟᱭ ᱵᱩᱡᱷᱟᱹᱣ ᱫᱟᱲᱮᱭᱟᱜ ᱢᱮᱭᱟ ᱵᱚᱭᱦᱟ, ᱩᱱᱤ ᱟᱢᱟᱜ ᱫᱩᱠ ᱛᱤᱥ ᱦᱚᱸ ᱟᱞᱚᱢ ᱞᱟᱹᱭ ᱥᱚᱫᱚᱨᱟᱭᱟ᱾ ᱵᱚᱭᱦᱟ, ᱯᱮᱸᱭᱟᱡᱽ ᱫᱚ ᱡᱟᱦᱟᱸ ᱛᱤᱱᱟᱹᱜ ᱢᱚᱡᱽ ᱛᱮᱜᱮᱢ ᱜᱮᱫ, ᱡᱟᱦᱟᱸ ᱛᱤᱱᱟᱹᱜ ᱢᱚᱱᱮ ᱞᱟᱜᱟᱣ ᱠᱟᱛᱮᱢ ᱜᱮᱫ, ᱢᱮᱱᱠᱷᱟᱱ ᱢᱮᱫ ᱫᱟᱜ ᱫᱚ ᱮᱱ ᱨᱮᱦᱚᱸ ᱡᱚᱨᱚᱜ ᱛᱟᱢ ᱜᱮᱭᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ, ᱟᱨ ᱪᱮᱱᱮᱞ ᱨᱮ ᱡᱩᱫᱤᱢ ᱱᱟᱣᱟ ᱜᱮᱭᱟ ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾